ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩ᱾ ᱪᱮᱞᱮ ᱥᱩᱨᱩ ᱵᱟᱹᱞᱤ, ᱟᱹᱰᱤ ᱱᱤᱪᱚᱞ ᱵᱮᱲᱟ ᱨᱮ ᱮᱠᱞᱟ ᱜᱮᱢ ᱛᱟᱲᱟᱢ ᱠᱟᱜ ᱫᱚ, ᱠᱟᱛᱷᱟ ᱪᱮᱫ? ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱠᱮᱜᱼᱟᱢ? ᱦᱮᱸ᱾ ᱟᱨ ᱥᱟᱭᱠᱮᱞ ᱯᱚᱢᱪᱚᱨ ᱟᱠᱟᱱ ᱛᱤᱧᱟᱹ ᱥᱮ᱾ ᱟᱪᱪᱷᱟ, ᱟᱪᱪᱷᱟ᱾ ᱥᱟᱭᱠᱮᱞ ᱯᱚᱢᱪᱚᱨ ᱟᱠᱟᱱ ᱠᱷᱟᱹᱛᱤᱨᱮᱢ ᱛᱟᱲᱟᱢ ᱠᱟᱜᱼᱟ, ᱟᱨ ᱵᱟᱝᱠᱷᱟᱱ ᱫᱚ ᱱᱮ ᱛᱮᱫᱚᱢ ᱥᱮᱴᱮᱨ ᱠᱮᱭᱟ ᱠᱚᱞᱮᱡᱽ, ᱤᱧ ᱴᱷᱤᱠᱟᱹ ᱦᱚᱸ ᱵᱟᱹᱧ ᱴᱷᱤᱠᱟᱹ ᱫᱟᱲᱮᱭᱟᱜ ᱠᱮᱭᱟ᱾ ᱪᱮᱫᱟᱜ ᱥᱮ ᱟᱢ ᱦᱚᱦᱚ ᱵᱟᱲᱟ ᱛᱮᱫᱚ ᱫᱤᱱ ᱜᱮᱢ ᱩᱴᱷᱟᱹᱜ ᱠᱟᱱᱟ, ᱛᱤᱸᱜᱩ ᱜᱮ ᱵᱟᱢ ᱛᱤᱸᱜᱩᱱ ᱠᱟᱱᱟ᱾ ᱛᱮᱦᱮᱧ ᱫᱩᱧ ᱧᱟᱢ ᱠᱟᱜ ᱢᱮᱭᱟ᱾ ᱛᱮᱦᱮᱧ ᱚᱠᱟ ᱥᱮᱱᱮᱢ ᱥᱮᱱᱚᱜᱼᱟ, ᱢᱟᱥᱮ ᱞᱟᱹᱭ ᱢᱮ? ᱠᱚᱞᱮᱡᱽ ᱥᱮᱱ᱾ ᱠᱚᱞᱮᱡᱽ ᱥᱮᱱᱮᱢ ᱥᱮᱱᱚᱜᱼᱟ? ᱪᱤᱠᱟᱹᱛᱮᱢ ᱥᱮᱱᱚᱜᱼᱟ? ᱪᱟᱠᱟ ᱢᱟ ᱰᱷᱟᱹᱣ ᱟᱠᱟᱱ ᱛᱟᱢᱟ᱾ ᱟᱫᱚ ᱱᱚᱝᱠᱟ ᱜᱮ ᱛᱟᱲᱟᱢ ᱛᱟᱲᱟᱢ ᱛᱤᱧ ᱪᱟᱞᱟᱜᱼᱟ᱾ ᱛᱟᱲᱟᱢ ᱛᱮᱢ ᱥᱮᱱᱚᱜᱼᱟ? ᱦᱮᱸ, ᱦᱤᱡᱩᱜ ᱡᱚᱠᱷᱚᱡ ᱤᱧ ᱯᱟᱢᱯᱟᱜᱼᱟ᱾ ᱴᱷᱤᱠ ᱜᱮᱭᱟ, ᱴᱷᱤᱠ ᱜᱮᱭᱟ, ᱥᱮᱱ ᱠᱷᱟᱱ ᱥᱮᱱᱚᱜ ᱢᱮ᱾ ᱥᱮᱱᱚᱜ ᱢᱟᱲᱟᱝ ᱨᱮ ᱱᱟᱥᱮᱱᱟᱜ ᱨᱚᱯᱚᱲ ᱛᱚᱨᱟᱜ ᱢᱮ᱾ ᱪᱮᱫ ᱠᱟᱛᱷᱟ, ᱞᱟᱹᱭ ᱢᱮ? ᱪᱮᱫ ᱠᱟᱛᱷᱟ ᱵᱟ? ᱥᱩᱨᱩᱵᱟᱹᱞᱤ, ᱥᱩᱨᱩᱵᱟᱹᱞᱤ, ᱠᱟᱛᱷᱟ ᱵᱟᱢ ᱵᱩᱡᱷᱟᱹᱣᱮᱫ ᱛᱤᱧᱟ ᱤᱧᱟᱹᱜ? ᱥᱩᱨᱩᱵᱟᱹᱞᱤ᱾ ᱪᱮᱫ, ᱞᱟᱹᱭ ᱢᱮ? ᱠᱟᱛᱷᱟ ᱠᱟᱹᱴᱤᱡ ᱵᱩᱡᱷᱟᱹᱣ ᱢᱮ᱾ ᱪᱮᱫ ᱚᱱᱠᱟ ᱫᱚᱢ ᱨᱚᱲᱮᱫᱼᱟ? ᱠᱟᱛᱷᱟ ᱢᱮᱱᱫᱚ, ᱛᱤᱱᱟᱹᱜ ᱫᱤᱱ ᱠᱷᱚᱱᱤᱧ ᱯᱟᱸᱡᱟᱭᱮᱫ ᱢᱮᱭᱟ, ᱟᱸᱡᱚᱢ ᱵᱟᱢ ᱟᱸᱡᱚᱢᱮᱫᱼᱟ, ᱢᱮᱱᱫᱚ ᱢᱚᱱᱮ ᱢᱚᱱᱮᱛᱮ ᱟᱢᱤᱧ ᱥᱤᱵᱤᱞᱟᱢ ᱠᱟᱱᱟ᱾ ᱤᱧ ᱠᱚᱫᱚ ᱟᱢ ᱠᱚᱫᱚ ᱵᱟᱹᱧ ᱥᱤᱵᱤᱞᱟᱢᱟ᱾ ᱵᱟᱢ ᱥᱤᱵᱤᱞᱤᱧ? ᱵᱟᱝᱟ᱾ ᱵᱟᱢ ᱥᱤᱵᱤᱞᱤᱧ? ᱵᱟᱝᱟ᱾ ᱟᱨ ᱢᱤᱱ ᱥᱟᱦᱟᱜ ᱢᱮ ᱤᱧᱟᱹᱜ ᱦᱚᱨ ᱠᱷᱚᱱ᱾ ᱦᱮᱸ? ᱢᱤᱱ ᱥᱟᱦᱟᱜ ᱢᱮ ᱤᱧᱟᱹᱜ ᱦᱚᱨ ᱠᱷᱚᱱ᱾ ᱵᱟᱹᱧ ᱥᱟᱦᱟᱜ, ᱵᱟᱹᱧ ᱥᱟᱦᱟᱜ᱾ ᱟᱲᱟᱜ ᱛᱤᱧ ᱢᱮ ᱥᱟᱭᱠᱮᱞ ᱤᱧ ᱢᱮᱛᱟᱢ ᱠᱟᱱᱟ᱾ ᱵᱟᱹᱧ ᱥᱟᱦᱟᱜ, ᱟᱲᱟᱜ ᱵᱟᱹᱧ ᱛᱤᱧ ᱢᱮ, ᱵᱟᱠᱷᱟᱱ ᱞᱟᱹᱭ ᱢᱮᱭᱟ ᱦᱟᱸᱜ᱾ ᱞᱟᱹᱭ ᱢᱮ, ᱚᱠᱚᱭ ᱴᱷᱮᱱ? ᱟᱯᱮ ᱚᱲᱟᱜ ᱨᱤᱧ ᱞᱟᱹᱭ ᱢᱮᱭᱟ ᱟᱨ ᱟᱞᱮ ᱚᱲᱟᱜ ᱨᱤᱧ ᱞᱟᱹᱭ ᱢᱮᱭᱟ᱾ ᱵᱟᱝ, ᱥᱮᱱᱚᱜ, ᱥᱮᱱᱚᱜ, ᱥᱮᱱᱚᱜ᱾ ᱫᱷᱚᱢᱠᱟᱣ ᱠᱤᱫᱤᱧᱟ, ᱞᱟᱹᱭᱤᱧᱟ, ᱞᱟᱹᱭ ᱵᱚᱛᱚᱨ ᱛᱤᱧ ᱟᱲᱟᱜ ᱠᱮᱫᱮᱭᱟ᱾ ᱟᱨ ᱢᱤᱫ ᱫᱤᱱ, ᱢᱮᱱᱫᱚ ᱛᱮᱦᱮᱧ ᱦᱚᱸ ᱜᱟᱱᱚᱜ ᱜᱮᱭᱟ, ᱡᱚᱠᱷᱚᱱᱮ ᱨᱩᱣᱟᱹᱲᱟᱭ, ᱤᱱᱟᱹ ᱚᱠᱛᱚ ᱨᱮ ᱫᱩᱥᱨᱟᱹᱧ ᱜᱷᱮᱨᱟᱣᱮᱭᱟ ᱦᱟᱱᱟ ᱵᱟᱸᱠᱚ ᱥᱮᱫ ᱨᱮ᱾ ᱴᱷᱤᱠ᱾ No, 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 no. ᱛᱤᱱ ᱨᱮ ᱦᱤᱡᱩᱜᱼᱟᱭ ᱱᱩᱭ ᱥᱩᱨᱩᱵᱟᱹᱞᱤ ᱫᱚ? ᱛᱤᱱ ᱨᱮ ᱦᱤᱡᱩᱜᱼᱟᱭ? ᱟᱡᱟᱜ ᱦᱤᱡᱩᱜ ᱦᱚᱨ ᱨᱮᱜᱮ ᱤᱧ ᱫᱩᱧ ᱛᱟᱲᱟᱜ ᱠᱟᱣᱫᱮᱭᱟ᱾ ᱛᱮᱦᱮᱧ ᱡᱩᱫᱤ ᱦᱤᱡᱩᱜᱼᱟᱭ, ᱦᱚᱨ ᱨᱮ ᱯᱩᱨᱟᱹᱧ ᱫᱟᱨᱟᱢ ᱩᱛᱟᱹᱨᱮᱭᱟ, ᱢᱮᱱᱫᱚᱧ ᱟᱠᱚᱴ ᱩᱛᱟᱹᱨ ᱠᱟᱛᱮ ᱤᱧ ᱢᱮᱱ ᱩᱛᱟᱹᱨᱮᱭᱟ, ᱤᱧᱮᱢ ᱥᱤᱵᱤᱞᱤᱧ ᱠᱟᱱᱟ ᱥᱮ ᱵᱟᱝᱟ ᱞᱟᱹᱭ ᱢᱮ, ᱟᱨ ᱵᱟᱝᱠᱷᱟᱱ ᱫᱚ ᱵᱮᱥ ᱠᱟᱛᱷᱟ ᱜᱮ ᱵᱟᱭ ᱦᱩᱭᱩᱜᱼᱟ᱾ ᱵᱟᱹᱧ ᱥᱮᱱ ᱦᱚᱪᱚᱣᱟᱭᱟ, ᱱᱚᱣᱟ ᱦᱚᱨ ᱠᱷᱚᱱ ᱱᱚᱛᱮ ᱜᱮ ᱵᱟᱹᱧ ᱯᱟᱨᱚᱢ ᱦᱚᱪᱚᱣᱟᱭᱟ᱾ ᱛᱤᱱᱨᱮ ᱨᱩᱣᱟᱹᱲᱟᱭ ᱠᱚᱞᱮᱡᱽ ᱠᱷᱚᱱ, ᱛᱟᱺᱜᱤ ᱠᱟᱫᱮᱭᱟᱹᱧ, ᱦᱤᱡᱩᱜ ᱜᱮᱭᱟᱭ ᱦᱟᱸᱜ᱾ ᱟᱹᱣᱨᱤ ᱯᱟᱨᱚᱢᱚᱜᱼᱟ, ᱮᱱᱟᱝ ᱠᱷᱚᱱᱤᱧ ᱧᱮᱞᱮ ᱠᱟᱱᱟ, ᱵᱟᱭ ᱯᱟᱨᱚᱢ ᱟᱠᱟᱱᱟ ᱱᱚᱣᱟ ᱦᱚᱨ ᱛᱮ᱾ ᱱᱚᱰᱮᱧ ᱛᱟᱲᱟᱜ ᱠᱟᱣᱫᱮᱭᱟ ᱮᱱᱟᱝ ᱠᱷᱚᱱ, ᱱᱚᱛᱮ ᱨᱮᱫᱚ ᱪᱤᱞᱤ ᱦᱚᱸ ᱵᱟᱹᱱᱩᱜ ᱠᱚᱣᱟ, ᱮᱠᱞᱟ ᱨᱮ ᱤᱱᱟᱹ ᱠᱷᱟᱡ ᱨᱚᱯᱚᱲᱴᱟ ᱜᱟᱱᱚᱜᱼᱟ᱾ ᱦᱮᱡ ᱞᱮᱱ ᱜᱮ, ᱦᱮᱡ ᱞᱮᱱ ᱜᱮ᱾ No, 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 no. ᱪᱮᱫ ᱮᱢ ᱜᱷᱚᱲᱟ ᱵᱟᱲᱟᱜ ᱠᱟᱱᱟ, ᱢᱚᱴᱴᱩ? ᱢᱚᱴᱴᱩ, ᱢᱚᱴᱴᱩ, ᱤᱧ ᱢᱚᱴᱟ ᱧᱚᱜ ᱜᱮᱛᱮ ᱢᱚᱴᱴᱩᱢ ᱦᱚᱦᱚᱧ ᱠᱟᱱᱟ ᱵᱟ? ᱦᱮᱸ? ᱟᱫᱚ ᱪᱮᱫ ᱤᱧ ᱦᱚᱦᱚᱣᱟᱢᱟ? ᱪᱮᱫ ᱮᱢ ᱦᱚᱦᱚᱧᱟ? ᱟᱪᱪᱷᱟ, ᱴᱷᱤᱠ ᱜᱮᱭᱟ, ᱡᱟᱦᱟᱱᱟᱜ ᱜᱮᱢ ᱦᱚᱦᱚᱣᱟᱫᱤᱧ᱾ ᱢᱤᱱ ᱥᱟᱦᱟᱜ ᱢᱮ, ᱢᱤᱱ ᱥᱟᱦᱟᱜ, ᱢᱤᱱ ᱥᱟᱦᱟᱜ᱾ ᱥᱟᱦᱟᱜ ᱟᱹᱧ? ᱦᱳᱭ᱾ ᱤᱧ ᱫᱚ ᱥᱟᱦᱟ ᱵᱟᱠᱷᱨᱟ ᱫᱚ ᱵᱟᱹᱧ ᱜᱷᱮᱨᱟᱣ ᱟᱠᱟᱫ ᱢᱮ᱾ ᱛᱚᱵᱮ? ᱱᱚᱰᱮ ᱪᱮᱫ ᱠᱷᱟᱹᱛᱤᱨᱤᱧ ᱜᱷᱮᱨᱟᱣᱮᱫ ᱢᱮᱭᱟ? ᱪᱮᱫ ᱠᱷᱟᱹᱛᱤᱨ ᱥᱟᱭᱠᱮᱞ ᱪᱮᱛᱟᱱ ᱨᱤᱧ ᱜᱷᱚᱲᱟ ᱟᱠᱟᱱᱟ, ᱵᱟᱢ ᱴᱷᱤᱠᱟᱹ ᱫᱟᱲᱮᱭᱟᱜ ᱠᱟᱱᱟ? ᱞᱟᱹᱭᱟᱫ ᱢᱤᱭᱟᱹᱧ ᱥᱮ ᱮᱱᱟᱝ, ᱤᱧ ᱫᱚ ᱵᱟᱹᱧ ᱠᱩᱥᱤᱭᱟᱢᱟ ᱢᱮᱱᱛᱮ᱾ ᱮ, ᱥᱩᱨᱩᱣᱟᱞᱤ᱾ ᱪᱮᱫ? ᱥᱩᱨᱩᱣᱟᱞᱤ᱾ ᱪᱮᱫ? ᱟᱢ ᱥᱟᱞᱟᱜ ᱨᱚᱯᱚᱲᱚᱜ ᱵᱟᱠᱷᱨᱟ ᱯᱟᱨᱟ ᱤᱧ ᱱᱚᱰᱮᱧ ᱛᱟᱺᱜᱤ ᱠᱟᱜ ᱢᱮᱭᱟ᱾ ᱟᱢᱮᱢ ᱛᱟᱺᱜᱤ ᱠᱟᱫᱤᱧᱟ, ᱤᱧ ᱫᱚ ᱵᱟᱹᱧ ᱛᱟᱺᱜᱤ ᱦᱚᱪᱚ ᱠᱟᱜ ᱢᱮᱭᱟ᱾ ᱵᱟᱹᱧ ᱟᱲᱟᱜ ᱢᱮᱭᱟ, ᱟᱢ ᱪᱤᱠᱟᱹᱧᱟ? ᱵᱟᱹᱧ ᱢᱤᱱ ᱥᱟᱦᱟᱜ ᱢᱮᱧ ᱢᱮᱛᱟᱢ ᱠᱟᱱᱟ᱾ ᱟᱨ ᱵᱟᱝᱠᱷᱟᱱ? ᱟᱨ ᱵᱟᱠᱷᱟᱱ ᱟᱞᱚ ᱚᱲᱟᱜ ᱨᱤᱧ ᱞᱟᱹᱭᱟ᱾ ᱟᱨᱦᱚᱸ ᱞᱟᱹᱭ ᱠᱟᱛᱷᱟ ᱜᱮᱢ ᱫᱷᱚᱢᱠᱟᱣᱤᱧ ᱠᱟᱱᱟ᱾ ᱞᱟᱹᱭ ᱠᱟᱛᱷᱟ ᱵᱟᱨ ᱵᱟᱨ ᱢᱮᱱ ᱟᱛᱮ ᱫᱚ ᱵᱟᱢ ᱵᱚᱛᱚᱨ ᱦᱚᱪᱚᱧᱟ, ᱥᱩᱨᱩᱵᱟᱹᱞᱤ᱾ ᱛᱚᱵᱮ? ᱦᱮᱸ? ᱛᱚᱵᱮ ᱪᱮᱫ ᱪᱤᱠᱟᱹᱜᱼᱟ? ᱚᱪᱚᱜ ᱢᱮᱧ ᱢᱮᱛᱟᱢ ᱠᱟᱱᱟ᱾ ᱦᱟᱯᱮ, ᱦᱟᱯᱮ, ᱥᱮᱱ ᱠᱷᱟᱱ ᱥᱮᱱᱚᱜ᱾ ᱟᱪᱪᱷᱟ, ᱥᱩᱨᱩᱵᱟᱹᱞᱤ᱾ ᱪᱮᱫ? ᱪᱮᱫ ᱠᱚᱞᱮᱡᱽ ᱨᱮ ᱪᱮᱫ ᱠᱚ ᱯᱟᱲᱦᱟᱣ ᱠᱮᱫ ᱯᱮ? ᱡᱟᱦᱟᱱᱟᱜ ᱜᱮᱠᱚ ᱯᱟᱲᱦᱟᱣ ᱠᱮᱫ ᱞᱮ, ᱟᱢᱟᱜ ᱫᱚ ᱪᱮᱫ ᱚᱱᱟ? ᱵᱟᱢ ᱞᱟᱹᱭᱟ ᱵᱟᱝ? ᱟᱪᱪᱷᱟ, ᱴᱷᱤᱠ ᱜᱮᱭᱟ᱾ ᱠᱚᱞᱮᱡᱽ ᱨᱮ ᱛᱤᱠᱤᱱ ᱵᱮᱲᱟ ᱪᱮᱫ ᱮᱢ ᱡᱚᱢ ᱠᱮᱜᱼᱟ? ᱡᱟᱦᱟᱱᱟᱜ ᱜᱤᱧ ᱡᱚᱢ ᱠᱮᱜᱼᱟ, ᱤᱧᱟᱹᱜ ᱞᱟᱡ ᱨᱮ ᱤᱧ ᱡᱚᱢ ᱠᱮᱜᱼᱟ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱠᱚᱞᱮᱡᱽ ᱨᱮ ᱯᱟᱞᱮ ᱚᱠᱚᱭ ᱠᱚᱲᱟ ᱠᱚᱠᱚ ᱯᱚᱴᱟᱣ ᱟᱠᱟᱫ ᱢᱮ? ᱠᱚᱲᱟ? ᱦᱮᱸ? ᱟᱢ ᱫᱚ ᱪᱤᱠᱟᱢ ᱵᱟᱰᱟᱭ ᱠᱮᱜᱼᱟ? ᱵᱟᱝ, ᱤᱧ ᱞᱟᱹᱭᱮᱜᱼᱟ ᱯᱟᱞᱮ ᱚᱠᱚᱭ ᱠᱚ ᱯᱚᱴᱟᱣ ᱟᱠᱟᱫ ᱢᱮ? ᱵᱟᱝᱟ, ᱤᱧ ᱫᱚ ᱪᱤᱞᱤ ᱦᱚᱸ ᱵᱟᱹᱧ ᱯᱚᱴᱟᱣ ᱟᱠᱟᱫ᱾ ᱪᱤᱞᱤ ᱦᱚᱸ ᱵᱟᱝᱟ᱾ ᱛᱚᱵᱮ ᱢᱟ ᱜᱟᱱᱚᱜ ᱜᱮ᱾ ᱛᱚᱵᱮ ᱢᱟ ᱤᱧᱤᱧ ᱯᱚᱴᱟᱣ ᱟᱠᱟᱫ ᱢᱮ᱾ ᱵᱟᱝᱟ᱾ ᱟᱢ ᱢᱚᱴᱴᱩ ᱠᱚ ᱥᱟᱞᱟᱜ ᱤᱧ ᱛᱤᱥ ᱦᱚᱸ ᱵᱟᱹᱧ ᱯᱚᱴᱟᱣ ᱫᱟᱲᱮᱭᱟᱜᱼᱟ᱾ ᱵᱟᱢ ᱚᱪᱚᱜ ᱢᱮᱧ ᱢᱮᱛᱟᱢ ᱠᱟᱱᱟ᱾ ᱚᱪᱚᱜ ᱢᱮ᱾ ᱚᱪᱚᱜ ᱢᱮ᱾ ᱮᱭ, ᱴᱷᱮᱞᱟᱣ ᱦᱚᱴᱚ ᱠᱟᱹᱫᱤᱧᱟ᱾ ᱪᱤᱠᱟᱹᱛᱮ ᱯᱚᱴᱟᱜ ᱟᱭ ᱱᱩᱭ? ᱫᱤᱱ ᱦᱤᱞᱳᱜ ᱤᱧ ᱛᱟᱬᱟᱜ ᱟᱭ ᱠᱟᱱᱟ, ᱯᱚᱴᱟᱣ ᱜᱮ ᱵᱟᱭ ᱯᱚᱴᱟᱜ ᱠᱟᱱᱟ᱾ ᱮᱱᱛᱮ ᱨᱮᱦᱚᱸᱧ ᱛᱟᱬᱟᱜ ᱟᱭ ᱜᱮᱭᱟ, ᱪᱮᱫᱟᱜ ᱥᱮ ᱠᱟᱛᱷᱟ ᱨᱮ ᱢᱮᱱᱟᱜ ᱠᱟᱜᱼᱟ, ᱤᱱᱛᱮᱡᱟᱨ ᱠᱟ ᱯᱷᱚᱞ ᱢᱤᱴᱷᱟ ᱦᱚᱛᱟ ᱦᱮ᱾ ᱚᱱᱟ ᱠᱷᱟᱹᱛᱤᱨ ᱤᱧ ᱠᱟᱹᱴᱤᱡ ᱤᱧ ᱛᱟᱺᱜᱤ ᱠᱟᱭᱟ, ᱯᱟᱞᱮ ᱪᱚᱝ ᱢᱚᱱᱮ ᱵᱚᱫᱚᱞᱚᱜ ᱛᱟᱭᱟ ᱟᱨ ᱤᱧᱮ ᱫᱩᱞᱟᱹᱲᱤᱧ ᱜᱮ᱾ No, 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 no. ᱱᱤᱛᱚᱜ ᱫᱚᱧ ᱫᱟᱲᱮᱭᱟᱭᱟ ᱵᱷᱟᱹᱨᱤ᱾ ᱱᱚᱰᱮ ᱠᱩᱲᱤ ᱦᱚᱯᱚᱱᱮ ᱵᱩᱡᱷᱟᱹᱣ ᱟᱠᱟᱫᱤᱧ ᱛᱮ ᱫᱤᱱ ᱜᱮ ᱦᱚᱨ ᱨᱮ ᱛᱟᱲᱟᱜ ᱟᱹᱧ ᱠᱟᱱᱟ, ᱫᱤᱱ ᱜᱮ ᱦᱚᱨᱚᱵᱚᱨᱚᱧ ᱠᱟᱱᱟ᱾ ᱚᱠᱟ ᱞᱮᱠᱟᱭ ᱵᱷᱟᱹᱵᱤ ᱟᱠᱟᱫᱤᱧ ᱛᱮ ᱱᱤᱛᱚᱜ ᱫᱚᱧ ᱵᱚᱰᱤ ᱠᱟᱱᱟ, ᱵᱚᱰᱤ ᱠᱚ ᱟᱹᱰᱤ ᱰᱷᱮᱨ ᱟᱠᱟᱱ ᱛᱤᱧᱟ᱾ ᱱᱤᱛᱚᱜ ᱫᱚ ᱛᱩᱞ ᱟᱛᱤᱧ ᱪᱟᱯᱟᱫ ᱜᱤᱰᱤ ᱫᱟᱲᱮᱭᱟᱭᱟ᱾ ᱱᱚᱝᱠᱟᱧ ᱵᱚᱰᱤ ᱠᱟᱱᱟ, ᱱᱩᱱᱟᱹᱜ ᱫᱟᱲᱮᱧ ᱵᱩᱡᱷᱟᱹᱣᱮᱫᱼᱟ ᱡᱮ ᱚᱲᱟᱜ ᱠᱚ ᱡᱩᱫᱤᱧ ᱴᱷᱮᱞᱟᱣᱟ ᱥᱮᱧ ᱞᱟᱹᱸᱫᱩᱲ ᱜᱚᱫ ᱠᱟᱜ ᱞᱮᱠᱟᱧ ᱵᱩᱡᱷᱟᱹᱣᱮᱫᱼᱟ᱾ ᱛᱮᱦᱮᱧ ᱫᱚ ᱩᱱᱤ ᱠᱚᱲᱟ ᱫᱚ ᱤᱧ ᱥᱟᱞᱟᱜ ᱫᱚ ᱵᱟᱭ ᱫᱟᱲᱮᱭᱟᱜᱼᱟ᱾ ᱴᱷᱤᱠᱟᱹ ᱜᱚᱫ ᱤᱧᱟᱭ ᱚᱠᱟ ᱞᱮᱠᱟᱱ ᱠᱩᱲᱤ ᱠᱟᱹᱱᱟᱹᱧ ᱦᱟᱸᱜ᱾ ᱥᱤᱵᱤᱞ ᱥᱤᱵᱤᱞᱤᱧ ᱨᱚᱲᱟᱭ ᱛᱮ, ᱟᱫᱚ ᱞᱟᱴᱟ ᱥᱮᱱᱤᱧ ᱤᱫᱤᱭᱮ ᱛᱮ ᱫᱚᱢᱮᱧ ᱚᱫᱷᱟᱭᱟ ᱡᱮ ᱚᱱᱟ ᱵᱤᱸᱰᱟᱹ ᱠᱚ ᱫᱟᱞ ᱠᱮᱫ ᱞᱮᱠᱟᱧ ᱫᱟᱞᱮᱭᱟ᱾ ᱚᱠᱟ ᱞᱮᱠᱟᱭ ᱵᱩᱡᱷᱟᱹᱣ ᱠᱮᱫᱟ? ᱦᱟᱯᱮ, ᱱᱚᱣᱟ ᱠᱚᱧ ᱤᱫᱤ ᱞᱮᱜᱮ, ᱚᱲᱟᱜ ᱥᱮᱱᱤᱧ ᱪᱟᱞᱟᱣ ᱞᱮᱱ ᱜᱮ᱾ No, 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 no. ᱥᱩᱨᱩᱵᱟᱹᱞᱤ᱾ ᱪᱮᱫ? ᱛᱮᱦᱮᱧ ᱢᱟ ᱢᱩᱞᱩᱡ ᱢᱮᱥᱟᱢ ᱞᱟᱸᱫᱟᱭᱮᱫ ᱫᱚ᱾ ᱟᱫᱚ ᱪᱮᱫ, ᱞᱟᱸᱫᱟ ᱫᱚ ᱢᱟᱱᱟ ᱜᱮᱭᱟ? ᱵᱟᱝᱟ, ᱵᱟᱝ, ᱢᱟᱱᱟ ᱫᱚ ᱵᱟᱝᱟ᱾ ᱛᱮᱦᱮᱧ ᱦᱚᱧ ᱜᱷᱮᱨᱟᱣ ᱠᱮᱫ ᱢᱮᱭᱟ, ᱦᱮᱸ᱾ ᱤᱧᱟᱹᱜ ᱫᱚ ᱦᱟᱸᱜ ᱤᱱᱟᱹ ᱰᱟᱭᱞᱚᱜᱽ ᱜᱮ, ᱤᱱᱟᱹ ᱢᱟᱲᱟᱝ ᱡᱟᱦᱟᱸ ᱰᱟᱭᱞᱚᱜᱽ ᱤᱱᱟᱹ ᱜᱮ, ᱤᱧ ᱫᱚ ᱵᱟᱝ ᱵᱚᱫᱚᱞᱚᱜᱼᱟ᱾ ᱯᱟᱞᱮ ᱟᱢᱟᱜ ᱰᱟᱭᱞᱚᱜᱽ ᱵᱚᱫᱚᱞᱚᱜᱼᱟ? ᱦᱳᱭ, ᱵᱚᱫᱚᱞᱚᱜᱼᱟ᱾ ᱵᱚᱫᱚᱞᱚᱜᱼᱟ? ᱦᱮᱸ? ᱢᱮᱱᱫᱚ ᱨᱟᱹᱜᱤ ᱨᱮᱢ ᱛᱟᱦᱮᱸ ᱠᱟᱱᱟ, ᱛᱮᱦᱮᱧ ᱫᱚ ᱵᱟᱢ ᱨᱟᱹᱜᱤ ᱟᱠᱟᱱᱟ? ᱵᱟᱝ᱾ ᱮ, ᱥᱩᱨᱩᱵᱟᱹᱞᱤ, 1 ᱢᱤᱱᱤᱴ ᱛᱤᱸᱜᱩᱱ ᱢᱮ, ᱦᱮᱸ? 1 ᱢᱤᱱᱤᱴ ᱤᱧ ᱮᱱᱮᱡ ᱧᱚᱜ ᱞᱮᱜᱮ᱾ ᱱᱚᱣᱟ ᱫᱚ ᱨᱟᱹᱥᱠᱟᱹ ᱛᱤᱧ ᱮᱱᱮᱡ ᱠᱮᱜᱼᱟ᱾ ᱨᱟᱹᱥᱠᱟᱹ ᱛᱮ? ᱨᱟᱹᱥᱠᱟᱹ ᱛᱮ᱾ ᱟᱫᱚ ᱟᱢ ᱢᱩᱞᱩᱡ ᱢᱮᱥᱟᱢ ᱞᱟᱸᱫᱟ ᱠᱮᱜᱼᱟ ᱥᱮ, ᱫᱚᱢᱮ ᱨᱟᱹᱥᱠᱟᱹᱧ ᱵᱩᱡᱷᱟᱹᱣ ᱠᱮᱜᱼᱟ᱾ ᱟᱪᱪᱷᱟ᱾ ᱟᱫᱚᱧ ᱵᱩᱡᱷᱟᱹᱣ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱹᱱᱟᱹᱧ᱾ ᱢᱤᱫᱴᱟᱝ ᱫᱟᱨᱮ ᱡᱩᱫᱤ, ᱢᱤᱫᱴᱟᱝ ᱫᱟᱨᱮ ᱡᱩᱫᱤ ᱫᱤᱱ ᱦᱤᱞᱳᱜ ᱮᱢ ᱢᱟᱜᱟᱜᱼᱟ, ᱚᱱᱟ ᱫᱟᱨᱮ ᱫᱚ ᱢᱤᱫ ᱫᱤᱱ ᱦᱤᱞᱳᱜ ᱫᱚ ᱜᱩᱲᱫᱟᱹᱣ ᱧᱩᱨᱩᱜ ᱜᱮᱭᱟ᱾ ᱜᱩᱲᱫᱟᱹᱜ ᱜᱮᱭᱟ᱾ ᱦᱮᱸ, ᱚᱱᱠᱟ ᱜᱮ ᱫᱤᱱ ᱦᱤᱞᱳᱜ ᱟᱢ ᱦᱚᱨ ᱨᱮ ᱜᱷᱮᱨᱟᱣ ᱠᱟᱛᱮᱫ ᱥᱤᱵᱤᱞᱟᱢ ᱠᱟᱹᱱᱟᱹᱧ, ᱥᱤᱵᱤᱞᱟᱢ ᱠᱟᱹᱱᱟᱹᱧ ᱞᱟᱹᱭᱮᱫ ᱤᱧ ᱡᱚᱠᱷᱚᱱ, ᱛᱮᱦᱮᱧ ᱚᱱᱟ ᱠᱷᱟᱹᱛᱤᱨ ᱢᱚᱱᱮ ᱫᱚ ᱛᱚᱨᱲᱟᱭᱮᱱ ᱛᱟᱢᱟ᱾ ᱟᱨ ᱵᱟ ᱪᱮᱛᱟ? ᱪᱮᱫ ᱧᱤᱫᱟᱹ ᱧᱤᱫᱟᱹᱢ ᱩᱭᱦᱟᱹᱨ ᱠᱮᱜᱼᱟ ᱯᱟᱞᱮ? ᱱᱚᱜᱼᱚᱭ ᱠᱷᱩᱵ ᱮᱢ ᱩᱭᱦᱟᱹᱨ ᱠᱮᱜᱼᱟ᱾ ᱡᱟᱹᱯᱤᱫ ᱵᱟᱹᱧ ᱫᱟᱲᱮᱭᱟᱜᱼᱟ, ᱟᱢᱟᱜ ᱠᱟᱛᱷᱟ ᱜᱤᱧ ᱩᱭᱦᱟᱹᱨ ᱠᱮᱜᱼᱟ᱾ ᱵᱟᱢ ᱡᱟᱹᱯᱤᱫ ᱫᱟᱲᱮᱭᱟᱜᱼᱟ, ᱯᱟᱨᱟ ᱤᱧ ᱯᱟᱨᱟ ᱱᱚᱰᱮᱧ ᱞᱟᱹᱭᱟᱢ ᱠᱟᱱᱟ ᱠᱩᱥᱤᱭᱟᱹᱧ ᱢᱮ᱾ ᱦᱳᱭ, ᱟᱹᱰᱤ ᱡᱳᱨᱤᱧ ᱠᱩᱥᱤ ᱠᱟᱜ᱾ ᱛᱚᱵᱮ ᱪᱮᱫ ᱠᱚᱢ ᱵᱷᱟᱹᱵᱤ ᱠᱟᱜᱼᱟ? ᱟᱫᱚᱧ ᱵᱷᱟᱹᱵᱤ ᱠᱟᱜᱼᱟ ᱠᱟᱹᱴᱤᱡ ᱞᱟᱝ ᱫᱩᱞᱟᱹᱲ ᱧᱚᱜᱟ᱾ ᱫᱩᱞᱟᱹᱲᱟ? ᱢᱮᱱᱫᱚ ᱱᱤᱛᱚᱜ? ᱦᱳᱭ᱾ ᱚᱠᱟᱨᱮ, ᱱᱚᱰᱮ ᱥᱮ ᱦᱟᱱᱛᱮ? ᱚᱱᱛᱮ ᱧᱚᱜ᱾ ᱪᱚᱞᱚ ᱛᱚᱵᱮ, ᱪᱚᱞᱚ᱾ ᱫᱮᱞᱟ, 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 ᱫᱮᱞᱟ᱾ ᱵᱟᱯ ᱨᱮ, ᱟᱹᱰᱤ ᱢᱚᱡᱟ ᱦᱩᱭᱮᱱᱟ, ᱟᱹᱰᱤ ᱫᱚᱢᱮᱧ ᱨᱟᱹᱥᱠᱟᱹᱭᱮᱱᱟ ᱤᱧ ᱫᱚ᱾ ᱵᱟᱯ ᱨᱮ, ᱵᱟᱯ ᱨᱮ, ᱡᱷᱚᱛᱚᱱᱟᱜ ᱩᱞᱴᱟᱹ ᱦᱩᱭᱱᱟ᱾ ᱡᱟᱦᱟᱸ ᱵᱷᱟᱹᱵᱤ ᱠᱟᱛᱮ ᱤᱧ ᱪᱟᱞᱟᱣ ᱞᱮᱱᱟ, ᱡᱟᱦᱟᱸ ᱯᱷᱩᱨᱛᱤ ᱨᱤᱧ ᱪᱟᱞᱟᱣ ᱞᱮᱱᱟ, ᱚᱱᱠᱟ ᱫᱚ ᱵᱟᱝ ᱦᱩᱭ ᱞᱮᱱᱟ᱾ ᱡᱷᱚᱛᱚᱱᱟᱜ ᱜᱚᱱᱰᱚᱜᱳᱞ ᱪᱟᱵᱟᱭᱮᱱᱟ᱾ ᱤᱧᱤᱧ ᱵᱷᱟᱹᱵᱤ ᱞᱮᱜᱼᱟ, ᱚᱱᱛᱮ ᱵᱷᱤᱛᱤᱨ ᱥᱮᱱ ᱪᱟᱞᱟᱣ ᱠᱟᱛᱮ ᱨᱟᱹᱥᱠᱟᱹ ᱨᱚᱢᱚᱡᱽ ᱦᱩᱭᱩᱜᱼᱟ, ᱢᱮᱱᱠᱷᱟᱱ ᱵᱟᱝ᱾ ᱚᱸᱰᱮ ᱪᱟᱞᱟᱣ ᱠᱟᱛᱮ ᱱᱚᱝᱠᱟ ᱥᱩᱴᱤᱝ ᱠᱚ ᱥᱩᱴᱤᱝ ᱠᱤᱫᱤᱧᱟ, ᱡᱩᱫᱤᱧ ᱞᱟᱹᱭᱟ, ᱡᱟᱦᱟᱸᱭ ᱦᱚᱸ ᱦᱟᱦᱟᱲᱟ ᱜᱮᱭ ᱵᱩᱡᱷᱟᱹᱜᱼᱟ᱾ ᱢᱮᱱᱫᱚ ᱟᱸᱡᱚᱢ ᱥᱟᱱᱟᱭᱮᱫ ᱯᱮᱭᱟ ᱠᱤ? ᱛᱚᱵᱮᱧ ᱞᱟᱹᱭᱟ ᱯᱮᱭᱟ, ᱟᱸᱡᱚᱢ ᱛᱟᱵᱚᱱ ᱯᱮ᱾ ᱫᱮᱞᱟ, ᱱᱚᱜᱼᱚᱭ ᱱᱚᱣᱟ ᱜᱟᱡᱟᱲ ᱵᱷᱤᱛᱤᱨ ᱨᱮᱜᱮ ᱞᱟᱝ ᱫᱩᱞᱟᱹᱲ ᱧᱚᱜᱟ᱾ ᱱᱚᱰᱮ ᱜᱮ? ᱦᱳᱭ, ᱦᱳᱭ, ᱦᱳᱭ᱾ ᱟᱪᱪᱷᱟ, ᱫᱩᱞᱟᱹᱲ ᱵᱟᱠᱷᱨᱟ ᱠᱩᱠᱢᱩᱢ ᱧᱮᱞᱮᱜᱼᱟ? ᱦᱳᱭ, ᱦᱳᱭ᱾ ᱠᱩᱠᱢᱩᱢ ᱧᱮᱞᱮᱜᱼᱟ? ᱟᱸᱡᱚᱢ ᱠᱮᱫ ᱛᱟᱵᱚᱱᱟᱯᱮ? ᱱᱚᱜᱼᱚᱭ ᱱᱚᱝᱠᱟ ᱵᱮᱯᱟᱨ᱾ ᱢᱟᱲᱟᱝ ᱫᱚ ᱯᱟᱞᱮ ᱯᱮ ᱵᱷᱟᱹᱵᱤᱭᱮᱫ ᱛᱟᱦᱮᱸᱜᱼᱟ ᱮᱴᱟᱜ ᱜᱮ ᱦᱩᱭ ᱠᱚᱜᱼᱟ᱾ ᱤᱧᱟᱹᱜ ᱚᱵᱚᱥᱛᱟ ᱯᱩᱨᱟᱹ ᱠᱷᱟᱨᱟᱯ ᱪᱟᱵᱟ ᱟᱠᱟᱱᱟ᱾ ᱱᱤᱛᱚᱜ ᱚᱲᱟᱜ ᱥᱮᱱ ᱠᱟᱛᱮ ᱟᱥᱟ ᱫᱤᱫᱤ ᱴᱷᱮᱱ ᱠᱷᱚᱱ ᱢᱚᱞᱚᱢ ᱠᱟᱹᱴᱤᱡ ᱟᱹᱜᱩ ᱠᱟᱛᱮ ᱦᱚᱲᱢᱚ ᱨᱤᱧ ᱛᱟᱯᱟᱜ ᱡᱚᱝᱟᱜᱼᱟ᱾